ᱛᱟᱞᱢᱟ ᱢᱚᱱᱛᱨᱤ ᱚᱨᱡᱩᱱ ᱢᱩᱱᱰᱟ ᱦᱚᱞᱟ ᱟᱹᱫᱤᱵᱟᱹᱥᱤ ᱠᱚ ᱞᱟᱹᱜᱤᱫ ᱛᱮ ᱥᱚᱝᱠᱚᱞᱯ ᱥᱮ ᱥᱤᱫᱷᱤ ᱢᱤᱥᱚᱱ ᱵᱚᱱᱫᱷᱚᱱ ᱯᱚᱨᱛᱚᱱ ᱮ ᱩᱰᱷᱟᱹᱣ ᱥᱟᱹᱜᱩᱱ ᱠᱮᱫᱟ᱾ अनुसूचित जनजातियों की सामाजिक आर्थिक स्थिति में सुधार के प्रति भारत सरकार विशेष रूप से प्रतिबद्ध है, गंभीर है। माननीय प्रधानमंत्री जी ने हम सबको आह्वान किया है, सबका साथ, सबका विकास एवं सबका विश्वास। ᱢᱤᱴᱷᱩᱱ ᱪᱚᱠᱨᱚᱵᱚᱨᱛᱤᱭᱟᱜ "ᱟᱢᱤ ᱠᱳᱵᱨᱟ" ᱱᱚᱣᱟ ᱰᱟᱭᱞᱚᱜ ᱵᱤᱨᱩᱫᱷ ᱛᱮ ᱛᱷᱚᱱᱚᱛ ᱨᱮ FIR ᱮ ᱮᱢ ᱠᱮᱫᱟ TMC ᱟᱹᱜᱩᱣᱟᱱ᱾ আর সেই ডায়লগটা হলো, "আমি জল ঢোড়াও নই, বেলে বোড়াও নই, আমি একটা কোবরা, গোখরো আমি।" ᱡᱟᱦᱟᱸ ᱚᱠᱛᱮ ᱯᱨᱮᱥᱤᱰᱮᱱᱴ ᱮ ᱜᱚᱡ ᱜᱩᱨᱩᱜᱼᱟ ᱟᱨ ᱵᱟᱝᱠᱷᱟᱱ ᱟᱯᱱᱟᱨ ᱛᱮ ᱦᱩᱫᱟᱹ ᱠᱚ ᱵᱟᱹᱜᱤᱭᱟ, ᱩᱱ ᱚᱠᱛᱚ ᱜᱮ ᱫᱚᱞ ᱯᱟᱨᱥᱮᱛ ᱠᱚ ᱵᱚᱫᱚᱞᱚᱜᱼᱟ ᱢᱮᱱᱛᱮ ᱪᱤᱨᱟᱜᱽ ᱯᱟᱥᱣᱟᱱᱟᱜ ᱞᱟᱹᱭ᱾ मैं आप सबके माध्यम से पार्टी के संविधान की जानकारी संक्षेप में आप लोगों के समक्ष रखना चाहता हूँ। लोक जनशक्ति पार्टी का संविधान कहता है कि राष्ट्रीय अध्यक्ष का पद सिर्फ दो परिस्थितियों में खाली हो सकता है, या तो राष्ट्रीय अध्यक्ष का निधन हो या स्वतः अपनी मर्जी से राष्ट्रीय अध्यक्ष किसी भी परिस्थिति में जब वो रिजाइन करते हैं तो उसकी जगह दूसरे अध्यक्ष की नियुक्ति की जा सकती है। ᱛᱷᱚᱱᱚᱛ ᱨᱤᱱᱤᱡ ᱢᱟᱨᱟᱝ ᱟᱹᱢᱟᱹᱞᱤᱭᱟᱹ ᱦᱟᱜ ᱟᱹᱫᱤᱵᱟᱹᱥᱤ ᱪᱮᱛᱟᱱ ᱨᱮ ᱵᱟᱹᱲᱤᱡ ᱵᱮᱵᱚᱦᱟᱨ ᱵᱤᱨᱩᱫᱷ ᱠᱟᱛᱮ ᱛᱷᱚᱱᱚᱛ ᱜᱷᱮᱨᱟᱣ ᱠᱮᱫᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ এই গণডেপুটেশনের কারণটা হচ্ছে, গত 12ই জুন এই গোয়ালতোড় থানাতে বাবলু সরেন নামে আমাদের একজন ভারত জাকাত মাঝি পারগানা মহলের একজন কর্মী, উনি তার সমস্যা নিয়ে এখানে অভিযোগ দায়ের করতে এসেছিলেন। কিন্তু এখানের যিনি ডিউটিরত অবস্থায় ছিলেন কর্তব্যরত অফিসার ASI Joydeb মণ্ডল, উনি তার অভিযোগের কথা না শুনে তার উপরে অত্যাচার করেছেন এবং তাকে বিভিন্নভাবে হেনস্থা করেছেন, তাকে মারধর করেছেন। ᱡᱷᱟᱲᱠᱷᱚᱸᱰ ᱥᱚᱨᱠᱟᱨᱟᱜ ᱯᱷᱩᱞᱳ ᱡᱷᱟᱱᱚ ᱛᱷᱩᱢ ᱠᱟᱹᱢᱤ ᱦᱚᱨᱟ ᱦᱚᱛᱮᱛᱮ ᱡᱷᱟᱲᱠᱷᱚᱸᱰ ᱨᱮᱱ ᱛᱤᱨᱞᱟᱹ ᱠᱚ ᱦᱟᱺᱰᱤ ᱯᱟᱹᱣᱨᱟᱹ ᱟᱹᱠᱷᱨᱤᱧ ᱵᱟᱹᱜᱤ ᱠᱟᱛᱮ ᱟᱯᱱᱟᱨ ᱮᱫᱟ ᱠᱚ ᱟᱹᱥᱩᱞᱚᱜ ᱨᱮᱱᱟᱜ ᱱᱟᱯᱟᱭ ᱰᱟᱦᱟᱨ᱾ ᱵᱟᱹᱲᱛᱤᱜ ᱠᱟᱱ ᱯᱮᱴᱨᱳᱞ ᱰᱤᱡᱮᱞ ᱜᱚᱱᱚᱝ ᱨᱮᱱᱟᱜ ᱵᱤᱨᱳᱫᱷ ᱠᱟᱛᱮ ᱦᱚᱞᱟ ᱛᱨᱤᱯᱩᱨᱟ ᱨᱮᱱᱟᱜ ᱟᱜᱚᱨᱛᱚᱞᱟ ᱨᱮ ᱠᱚᱝᱜᱨᱮᱥ ᱯᱟᱨᱴᱤ ᱨᱮᱱ ᱠᱟᱹᱢᱤᱭᱟᱹ ᱠᱚ ᱦᱩᱞᱥᱟᱹᱭ ᱞᱮᱫᱟ᱾ ᱱᱮᱯᱟᱞ ᱨᱮᱱᱟᱜ ᱥᱤᱱᱫᱷᱩᱯᱟᱞᱪᱚᱠ ᱦᱚᱱᱚᱛ ᱨᱮ ᱡᱟᱹᱥᱛᱤ ᱫᱟᱜ ᱡᱟᱹᱲᱤ ᱠᱷᱟᱹᱛᱤᱨ ᱚᱱᱟ ᱴᱚᱴᱷᱟ ᱫᱚ ᱫᱟᱜ ᱛᱮ ᱩᱱᱩᱢ ᱪᱟᱵᱟ ᱟᱠᱟᱱᱟ᱾ ᱵᱟᱱ ᱫᱟᱜ ᱛᱮ ᱱᱤᱛ ᱫᱷᱟᱹᱵᱤᱡ ᱛᱮ ᱮᱭᱟᱭ ᱜᱚᱴᱟᱝ ᱦᱚᱲᱟᱜ ᱡᱤᱣᱤ ᱪᱟᱞᱟᱣ ᱟᱠᱟᱱᱟ᱾ ᱵᱮᱝᱜᱚᱞ ᱛᱟᱭᱚᱢ ᱱᱤᱛ ᱩᱲᱤᱥᱥᱟ ᱯᱚᱱᱚᱛ ᱨᱮ ᱟᱱᱞᱚᱠ, ᱢᱮᱱᱫᱚ ᱠᱟᱨᱦᱟᱲ ᱯᱟᱴᱮᱫ ᱵᱷᱟᱹᱨᱩᱞ ᱨᱮᱱᱟᱜ ᱠᱟᱹᱢᱤ ᱦᱚᱨᱟ ᱛᱮᱦᱮᱧ ᱠᱷᱚᱱ ᱮᱛᱚᱦᱚᱵ ᱮᱱᱟ᱾ ᱫᱚᱠᱟᱱ ᱵᱟᱡᱟᱨ ᱠᱚᱫᱚ ᱡᱷᱤᱡ ᱜᱮ ᱛᱟᱦᱮᱱᱟ, ᱢᱮᱱᱠᱷᱟᱱ ᱵᱟᱝ ᱜᱩᱱᱩᱨᱚᱜᱼᱟ ᱢᱚᱴᱚᱨ ᱜᱟᱹᱰᱤ᱾ ᱜᱟᱞᱣᱟᱱ ᱥᱤᱢᱟ ᱨᱮ ᱡᱤᱭᱟᱹᱛ ᱞᱮᱱᱟᱭ ᱡᱟᱢᱥᱮᱫᱽᱯᱩᱨ ᱨᱤᱱᱤᱡ ᱜᱚᱱᱮᱥ ᱦᱟᱸᱥᱫᱟ ᱟᱨ ᱦᱚᱞᱟ ᱢᱤᱫ ᱥᱮᱨᱢᱟ ᱯᱩᱨᱟᱹᱣ ᱮᱱ ᱛᱟᱭᱟ᱾ ᱚᱱᱟ ᱡᱤᱭᱟᱹᱛ ᱢᱟᱦᱟ ᱵᱟᱵᱚᱫ ᱛᱮᱜᱮ ᱦᱚᱞᱟ ᱡᱟᱢᱥᱮᱫᱽᱯᱩᱨ ᱵᱟᱦᱟᱲᱟᱜᱚᱲᱟ ᱨᱮ ᱢᱟᱭᱟᱢ ᱫᱟᱱ ᱠᱟᱹᱢᱤ ᱦᱚᱨᱟ ᱠᱚ ᱛᱚᱨᱟᱣ ᱞᱮᱫᱟ᱾ ᱫᱤᱞᱞᱤ ᱮᱢᱥ ᱦᱚᱥᱯᱤᱴᱟᱞ ᱨᱮᱱᱟᱜ ᱟᱨᱮ ᱛᱟᱞᱟ ᱨᱮ ᱯᱚᱞᱚᱢᱮᱱ ᱧᱤᱫᱟᱹ 12 ᱴᱟᱲᱟᱝ ᱚᱠᱛᱮ ᱵᱚᱛᱚᱨᱟᱱᱟᱜ ᱥᱮᱸᱜᱮᱞ ᱫᱷᱚᱨᱟᱣ ᱞᱮᱱᱟ᱾ ᱱᱤᱛ ᱦᱟᱹᱵᱤᱡ ᱛᱮ ᱱᱚᱣᱟ ᱜᱷᱚᱴᱚᱱ ᱨᱮ ᱜᱚᱡ ᱨᱮᱱᱟᱜ ᱡᱟᱦᱟᱱ ᱠᱟᱛᱷᱟ ᱵᱟᱝ ᱵᱟᱰᱟᱭ ᱧᱟᱢ ᱟᱠᱟᱱᱟ᱾ फिलहाल कोई लाइफ इन्वॉल्व नहीं है। बस सैंपल्स वहाँ पर लिए जाते हैं। सर, कोविड रिलेटेड वर्क वहाँ पर है? कोविड के ही सैंपल है। कितना टाइम लग सकता है अभी कंट्रोल होने में? 1 घंटा। 1 घंटा लग सकता है। सर, नाम बता दीजिए सर। विनीत चौधरी, डिप्टी चीफ। Thank you sir.